मित्रों, मैं रहूं ना रहूं, लोग रहें ना रहें, ये देश रहना चाहिए। और इसलिए गाड़ी आगे जानी जरूरी नहीं भाइयों बहनों, ये देश आगे जाना चाहिए। ᱥᱭᱟᱢ ᱴᱷᱮᱱᱮ ᱵᱚᱛᱚᱨᱮᱱᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱥᱭᱟᱢ ᱴᱷᱮᱱᱮ ᱵᱚᱛᱚᱨᱮᱱᱟ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱦᱳᱭ ᱜᱟᱛᱮ ᱠᱚ, ᱥᱭᱟᱢ ᱨᱚᱝᱜᱤᱞᱟ ᱯᱟᱞᱮ ᱟᱹᱰᱤ ᱜᱟᱱ ᱦᱚᱲ ᱯᱮ ᱵᱟᱰᱟᱭ ᱜᱮᱭᱟ, ᱟᱹᱰᱤ ᱜᱟᱱ ᱦᱚᱲ ᱫᱚ ᱵᱟᱯᱮ ᱵᱟᱰᱟᱭᱟ᱾ ᱥᱭᱟᱢ ᱨᱚᱝᱜᱤᱞᱟ ᱴᱷᱮᱱᱮ ᱵᱚᱛᱚᱨᱮᱱᱟ ᱱᱚᱨᱮᱱᱫᱨᱚ ᱢᱳᱫᱤ᱾ ᱛᱚ ᱜᱟᱛᱮ ᱠᱚ, ᱱᱚᱣᱟ ᱵᱟᱵᱚᱫ ᱛᱮ ᱯᱟᱞᱮ ᱯᱮ ᱟᱯᱮ ᱟᱹᱰᱤ ᱜᱟᱱ ᱵᱷᱤᱰᱤᱭᱳ ᱯᱮ ᱧᱮᱞ ᱠᱟᱜ ᱜᱮᱭᱟ, ᱟᱨ ᱦᱩᱭ ᱫᱟᱲᱮᱭᱟᱜᱼᱟ ᱟᱹᱰᱤ ᱜᱟᱱ ᱦᱚᱲ ᱫᱚ ᱵᱟᱯᱮ ᱧᱮᱞ ᱟᱠᱟᱫ ᱛᱟᱵᱚᱱᱟ, ᱟᱨ ᱡᱩᱫᱤ ᱯᱮ ᱧᱮᱞ ᱟᱠᱟᱫ ᱨᱮᱦᱚᱸ ᱥᱟᱱᱛᱟᱞᱤ ᱨᱮᱫᱚ ᱵᱟᱯᱮ ᱧᱮᱞ ᱟᱠᱟᱫᱼᱟ ᱡᱮ ᱥᱭᱟᱢ ᱨᱚᱝᱜᱤᱞᱟ ᱴᱷᱮᱱᱮ ᱵᱚᱛᱚᱨ ᱟᱠᱟᱱᱟ ᱱᱚᱨᱮᱱᱫᱨᱚ ᱢᱳᱫᱤ᱾ ᱛᱚᱵᱮ ᱱᱚᱣᱟ ᱵᱟᱵᱚᱫ ᱛᱮ ᱟᱹᱰᱤ ᱜᱟᱱ ᱡᱟᱦᱟᱸᱭ ᱟᱵᱚᱨᱮᱱ ᱯᱚᱛᱨᱚᱠᱟᱨ ᱠᱟᱱᱟ ᱠᱚ ᱥᱮ ᱟᱹᱰᱤ ᱜᱟᱱ ᱡᱟᱦᱟᱸᱭ ᱵᱷᱤᱰᱤᱭᱳ ᱠᱚ ᱵᱮᱱᱟᱣ ᱛᱟᱦᱮᱸ ᱦᱤᱢᱢᱚᱛ ᱠᱟᱛᱮ, ᱩᱱᱠᱩ ᱦᱚᱸ ᱱᱚᱣᱟ ᱵᱟᱠᱷᱨᱟ ᱛᱮ ᱵᱷᱤᱰᱤᱭᱳ ᱵᱟᱠᱚ ᱵᱮᱱᱟᱣ ᱟᱠᱟᱫᱼᱟ᱾ ᱛᱚ ᱤᱧ ᱱᱚᱣᱟ ᱵᱟᱵᱚᱫ ᱛᱮ ᱵᱷᱤᱰᱤᱭᱳᱧ ᱵᱮᱱᱟᱣᱮᱫ ᱛᱟᱵᱚᱱᱟ, ᱦᱩᱭ ᱫᱟᱲᱮᱭᱟᱜᱼᱟ ᱤᱧᱟᱹᱜ ᱪᱮᱱᱮᱞ ᱨᱮ ᱥᱴᱨᱟᱭᱤᱠ ᱦᱚᱸ ᱦᱮᱡ ᱫᱟᱲᱮᱭᱟᱜᱼᱟ, ᱤᱧ ᱭᱮᱞᱳ ᱰᱚᱞᱟᱨ ᱦᱚᱸᱠᱚ ᱮᱢ ᱫᱟᱲᱮᱭᱟᱹᱧᱟ, ᱟᱭᱢᱟ ᱠᱤᱪᱷᱩ ᱤᱧᱟᱹᱜ ᱪᱮᱱᱮᱞ ᱨᱮ ᱦᱩᱭ ᱫᱟᱲᱮᱭᱟᱜᱼᱟ᱾ ᱛᱚ ᱚᱱᱟ ᱞᱟᱹᱜᱤᱫ ᱤᱧ ᱛᱮᱭᱟᱨ ᱜᱮ ᱢᱤᱱᱟᱹᱧᱟ, ᱪᱮᱫᱟᱜ ᱥᱮ ᱤᱧ ᱫᱚ ᱠᱟᱛᱷᱟ ᱨᱟᱠᱟᱵ ᱛᱮᱜᱤᱧ ᱛᱟᱦᱮᱱᱟ, ᱪᱟᱦᱮ ᱪᱮᱱᱮᱞ ᱠᱚ ᱪᱟᱵᱟᱭ ᱛᱤᱧ, ᱪᱟᱦᱮ ᱠᱚ ᱡᱟᱦᱟᱸ ᱞᱮᱠᱟᱭ, ᱢᱮᱱᱠᱷᱟᱱ ᱡᱟᱦᱟᱸ ᱥᱟᱹᱨᱤᱭᱟᱜ ᱠᱟᱱᱟ ᱚᱱᱟ ᱫᱚ ᱢᱮᱱ ᱞᱟᱹᱠᱛᱤ ᱠᱟᱱ ᱜᱮᱭᱟ᱾ ᱛᱚᱵᱮ ᱥᱭᱟᱢ ᱨᱚᱝᱜᱤᱞᱟ ᱯᱟᱞᱮ ᱟᱹᱰᱤ ᱜᱟᱱ ᱦᱚᱲ ᱟᱯᱮ ᱯᱮ ᱵᱟᱰᱟᱭᱟ, ᱟᱹᱰᱤ ᱜᱟᱱ ᱫᱚ ᱵᱟᱯᱮ ᱵᱟᱰᱟᱭᱟ, ᱡᱟᱦᱟᱸᱧ ᱢᱮᱱ ᱠᱮᱫ ᱞᱮᱠᱟ ᱡᱮ ᱩᱱᱤ ᱫᱚ ᱢᱤᱫᱴᱮᱱ ᱠᱚᱢᱮᱰᱤᱭᱟᱱ ᱠᱟᱱᱟᱭ, ᱩᱱᱤ ᱫᱚ ᱢᱤᱫᱴᱮᱱ ᱞᱟᱸᱫᱟ ᱦᱚᱪᱚᱭᱤᱡ ᱢᱤᱫᱴᱮᱱ ᱮᱠᱴᱚᱨ ᱠᱟᱱᱟᱭ ᱥᱮ ᱠᱟᱞᱟᱠᱟᱨ ᱠᱟᱱᱟᱭ᱾ ᱟᱨ ᱩᱱᱤ ᱫᱚ ᱫᱤᱥᱚᱢ ᱦᱚᱲ ᱠᱚ ᱵᱟᱰᱟᱭ ᱞᱮᱫᱮᱭᱟ ᱡᱮ ᱩᱱᱤ ᱫᱚ ᱢᱳᱫᱤ ᱞᱮᱠᱟᱭ ᱨᱚᱲ ᱛᱟᱦᱮᱱᱟ᱾ ᱢᱳᱫᱤ ᱡᱟᱦᱟᱸ ᱞᱮᱠᱟᱭ ᱵᱷᱟᱥᱚᱱ ᱛᱟᱦᱮᱱᱟ, ᱚᱱᱠᱟᱜᱮ ᱩᱱᱤᱭᱟᱜ ᱵᱚᱞᱤ ᱥᱮ ᱩᱱᱤᱭᱟᱜ ᱨᱟᱹᱲᱮ ᱩᱰᱩᱠ ᱫᱟᱲᱮᱭᱟᱜᱼᱟ, ᱩᱱᱤ ᱞᱮᱠᱟᱜᱮ ᱨᱚᱲ ᱫᱟᱲᱮᱭᱟᱜᱼᱟᱭ᱾ ᱛᱚ ᱚᱱᱟ ᱛᱮᱜᱮ ᱩᱱᱤ ᱫᱚ ᱟᱹᱰᱤ ᱡᱟᱹᱥᱛᱤ ᱱᱟᱢᱰᱟᱠ ᱞᱮᱱᱟ᱾ ᱟᱨ ᱩᱱᱤ ᱟᱡ ᱮ ᱞᱟᱹᱭᱮᱫ ᱞᱮᱠᱟ ᱡᱮ ᱡᱚᱠᱷᱚᱱ ᱵᱷᱟᱨᱚᱛᱤᱭᱚ ᱡᱚᱱᱚᱛᱟ ᱯᱟᱨᱴᱤ ᱡᱚᱠᱷᱚᱱ 2014 ᱨᱮ ᱩᱱᱠᱩ ᱠᱚ ᱛᱤᱸᱜᱩ ᱞᱮᱱᱟ, ᱛᱚ ᱩᱱᱤ ᱦᱚᱸ ᱠᱚᱝᱜᱨᱮᱥ ᱴᱷᱮᱱᱮ ᱢᱟᱱᱮ ᱟᱠᱵᱟᱠᱟᱣ ᱠᱟᱱ ᱛᱟᱦᱮᱱᱟ, ᱥᱮ ᱩᱱᱤ ᱦᱚᱸ ᱵᱟᱭ ᱠᱩᱥᱤᱜ ᱠᱟᱱ ᱛᱟᱦᱮᱸᱫ ᱠᱚᱝᱜᱨᱮᱥ ᱥᱟᱥᱚᱱ ᱛᱮ, ᱟᱹᱰᱤ ᱫᱤᱱ ᱫᱷᱟᱹᱵᱤᱡ ᱛᱟᱦᱮᱸ ᱠᱟᱱᱟ᱾ ᱚᱱᱟᱛᱮ ᱩᱱᱤ ᱦᱚᱸᱭ ᱢᱮᱱᱮᱫ ᱛᱟᱦᱮᱸᱫ ᱵᱚᱱᱚᱫᱚᱞ ᱦᱩᱭᱩᱜ ᱪᱟᱹᱭ, ᱵᱚᱫᱚᱞ ᱦᱩᱭᱩᱜ ᱪᱟᱹᱭ᱾ ᱚᱱᱟ ᱠᱷᱟᱹᱛᱤᱨ ᱛᱮ ᱩᱱᱤ ᱥᱟᱯᱳᱨᱴ ᱟᱫᱮ ᱛᱟᱦᱮᱱ ᱜᱮᱭᱟᱭ, ᱩᱱᱤ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ ᱯᱟᱨᱴᱤ ᱥᱟᱯᱳᱨᱴ ᱟᱫᱮ ᱛᱟᱦᱮᱱ ᱜᱮᱭᱟ, ᱱᱚᱨᱮᱱᱫᱨᱚ ᱢᱳᱫᱤ ᱥᱟᱯᱳᱨᱴ ᱟᱫᱮ ᱛᱟᱦᱮᱱ ᱜᱮᱭᱟ᱾ ᱢᱮᱱᱠᱷᱟᱱ ᱛᱟᱭᱚᱢ ᱛᱮ ᱡᱚᱠᱷᱚᱱ ᱡᱚᱠᱷᱚᱱ ᱩᱱᱤ ᱧᱮᱞ ᱤᱫᱤ ᱠᱮᱜᱼᱟ ᱡᱮ ᱱᱚᱨᱮᱱᱫᱨᱚ ᱢᱳᱫᱤ ᱟᱭᱟᱜ ᱡᱟᱦᱟᱸ ᱰᱟᱦᱟᱨ ᱛᱟᱦᱮᱸ ᱠᱟᱱᱟ, ᱟᱡ ᱡᱟᱦᱟᱸ ᱠᱟᱹᱢᱤ ᱞᱟᱹᱜᱤᱫ ᱮ ᱦᱮᱡ ᱞᱮᱱᱟ, ᱚᱱᱟ ᱰᱟᱦᱟᱨ ᱠᱷᱚᱱᱮ ᱵᱤᱜᱽᱲᱟᱹᱜ ᱠᱟᱱᱟ ᱥᱮ ᱚᱱᱟ ᱰᱟᱦᱟᱨ ᱠᱷᱚᱱ ᱮᱴᱟᱜ ᱥᱮᱫ ᱮ ᱪᱟᱞᱟᱜ ᱠᱟᱱᱟ, ᱩᱱ ᱠᱷᱚᱱᱟᱜ ᱩᱱᱤ ᱫᱚ ᱡᱟᱦᱟᱸ ᱮᱴᱟᱜ ᱥᱮᱱᱮ ᱪᱟᱞᱟᱜ ᱠᱟᱱ ᱛᱟᱦᱮᱸᱫ, ᱡᱟᱦᱟᱸ ᱵᱟᱹᱲᱤᱡ ᱮ ᱠᱟᱹᱢᱤᱭᱮᱫ ᱛᱟᱦᱮᱸᱫ, ᱚᱱᱟ ᱨᱮᱱᱟᱜ ᱟᱨᱦᱚᱸ ᱢᱤᱢᱤᱠᱨᱤ ᱮᱦᱚᱵ ᱠᱮᱜᱼᱟ, ᱥᱮ ᱚᱱᱟ ᱵᱟᱠᱷᱨᱟ ᱛᱮᱦᱚᱸᱭ ᱨᱚᱲᱮᱫ ᱛᱟᱦᱮᱱᱟ, ᱩᱱᱤᱭᱟᱜ ᱮ ᱰᱩᱯᱞᱤᱠᱮᱴ ᱮᱫ ᱛᱟᱦᱮᱱᱟ᱾ ᱡᱟᱦᱟᱸ ᱨᱮ ᱡᱩᱫᱤ ᱚᱸᱰᱮ ᱵᱷᱟᱥᱚᱱ ᱠᱮᱜᱼᱟᱭ, ᱚᱸᱰᱮ ᱥᱯᱤᱪ ᱮ ᱮᱢ ᱠᱮᱜᱼᱟ, ᱛᱚ ᱚᱱᱟᱜᱮ ᱱᱩᱭ ᱦᱚᱸ ᱚᱱᱟ ᱥᱯᱤᱪ ᱮ ᱮᱢᱮᱫ ᱛᱟᱦᱮᱱᱟ᱾ ᱟᱨ ᱚᱱᱟ ᱥᱯᱤᱪ ᱢᱮᱱ ᱢᱮᱱ ᱠᱟᱛᱮ ᱜᱮ ᱩᱱᱤᱭᱟᱜ ᱟᱞᱳᱪᱚᱱᱟᱭᱮᱫ ᱛᱟᱦᱮᱱᱟ, ᱥᱮ ᱩᱱᱤ ᱵᱟᱵᱚᱫ ᱛᱮ ᱡᱟᱦᱟᱱᱟᱜ ᱮ ᱢᱮᱱᱮᱫ ᱛᱟᱦᱮᱱᱟ᱾ ᱩᱱᱤᱭᱟᱜ ᱮ ᱢᱮᱱ ᱠᱮᱭᱟ ᱵᱚᱱ, ᱵᱩᱨᱟᱭ ᱫᱚ ᱵᱟᱵᱚᱱ ᱢᱮᱱᱟ, ᱵᱟᱹᱲᱤᱡ ᱫᱚ ᱵᱟᱵᱚᱱ ᱢᱮᱱᱟ, ᱡᱮ ᱩᱱᱤᱭᱟᱜ ᱟᱞᱳᱪᱚᱱᱟ ᱵᱚᱱ ᱢᱮᱱ ᱫᱟᱲᱮᱭᱟᱜᱼᱟ᱾ ᱩᱱᱤ ᱵᱟᱵᱚᱫ ᱛᱮ ᱞᱟᱹᱭᱮᱫ ᱛᱟᱦᱮᱱᱟ ᱡᱮ ᱚᱠᱟᱴᱟᱜ ᱫᱚᱭ ᱵᱟᱹᱲᱤᱡ ᱠᱮᱜᱼᱟ, ᱚᱠᱟᱴᱟᱜ ᱫᱚᱭ ᱢᱚᱡᱽ ᱠᱮᱜᱼᱟ, ᱱᱚᱣᱟᱭ ᱞᱟᱹᱭᱮᱫᱼᱟ᱾ भाइयों बहनों, हमारा क्या है? हम तो फकीर आदमी हैं जी, ये देश रहना चाहिए, हम तो झोला उठा करके चल देंगे। ᱛᱚ ᱩᱱᱤ ᱡᱚᱠᱷᱚᱱ ᱯᱨᱚᱫᱷᱟᱱ ᱢᱚᱱᱛᱨᱤᱭᱟᱜ ᱢᱤᱢᱤᱠᱨᱤ ᱥᱮ ᱩᱱᱤᱭᱟᱜ ᱨᱚᱲ ᱠᱟᱛᱮ ᱵᱷᱤᱰᱤᱭᱳ ᱵᱮᱱᱟᱣ ᱫᱷᱩᱨᱟᱹᱣ ᱮᱱᱟ, ᱛᱚ ᱩᱱᱤ ᱪᱮᱛᱟᱱ ᱨᱮ ᱟᱹᱰᱤ ᱫᱷᱟᱣ ᱟᱭᱢᱟ ᱦᱚᱲ ᱠᱚ ᱨᱟᱹᱜᱤ ᱵᱟᱲᱟᱣ ᱠᱟᱱᱟ ᱥᱮ ᱩᱱᱠᱩ ᱢᱮᱱ ᱦᱚᱸᱠᱚ ᱢᱮᱱ ᱵᱟᱲᱟ ᱟᱫᱮ ᱛᱟᱦᱮᱱ ᱜᱮᱭᱟ᱾ ᱢᱮᱱᱠᱷᱟᱱ ᱮᱱᱦᱚᱸ ᱩᱱᱤ ᱵᱟᱭ ᱵᱟᱛᱟᱣ ᱞᱮᱜᱼᱟ ᱟᱨ ᱩᱱᱤ ᱫᱚ ᱢᱮᱱ ᱛᱮᱜᱮ ᱛᱟᱦᱮᱱᱟ᱾ ᱟᱨ ᱵᱟᱹᱭ ᱵᱟᱹᱭᱛᱮ ᱩᱱᱤ ᱡᱚᱠᱷᱚᱱᱮ ᱧᱮᱞ ᱤᱫᱤ ᱠᱮᱜᱼᱟ ᱡᱮ ᱱᱚᱣᱟ ᱵᱷᱟᱨᱚᱛ ᱫᱤᱥᱚᱢ ᱨᱮ ᱡᱮ ᱢᱤᱫᱴᱮᱱ ᱡᱩᱫᱟᱹ ᱜᱮ ᱥᱟᱥᱚᱱ ᱵᱮᱵᱚᱥᱛᱷᱟ ᱱᱚᱰᱮ ᱦᱤᱡᱩᱜ ᱠᱟᱱᱟ, ᱡᱮ ᱢᱤᱫᱴᱮᱱ ᱱᱮᱛᱟ ᱟᱡ ᱮ ᱦᱩᱫᱤᱥᱮᱜᱼᱟ ᱡᱮ ᱤᱧ ᱠᱟᱱ ᱜᱤᱭᱟᱹᱧ ᱥᱟᱱᱟᱢ ᱠᱷᱚᱱ ᱢᱟᱨᱟᱝ ᱫᱚ, ᱤᱧ ᱠᱟᱱ ᱜᱤᱭᱟᱹᱧ ᱱᱚᱰᱮᱱᱤᱡ ᱛᱟᱹᱨᱩᱵ ᱫᱚ, ᱤᱧ ᱠᱷᱚᱱ ᱞᱟᱹᱴᱩ ᱫᱚ ᱚᱠᱚᱭ ᱦᱚᱸ ᱵᱟᱹᱱᱩᱜ ᱠᱚᱣᱟ᱾ ᱡᱚᱠᱷᱚᱱ ᱱᱚᱣᱟ ᱩᱱᱤᱭᱟᱜ ᱮ ᱵᱩᱡᱷᱟᱹᱣ ᱠᱮᱜᱼᱟ ᱡᱮ ᱤᱧ ᱠᱟᱱ ᱜᱤᱭᱟᱹᱧ ᱛᱟᱹᱨᱩᱵ, ᱤᱧ ᱠᱷᱚᱡ ᱚᱠᱚᱭ ᱦᱚᱸ ᱵᱟᱹᱱᱩᱜ ᱠᱚᱣᱟ, ᱤᱧ ᱡᱟᱦᱟᱱᱟᱜ ᱤᱧ ᱪᱤᱠᱟᱹᱭᱟ ᱚᱱᱠᱟ ᱫᱚ ᱪᱤᱞᱤ ᱦᱚᱸ ᱵᱟᱠᱚ ᱪᱤᱠᱟᱹ ᱫᱟᱲᱮᱭᱟᱜᱼᱟ, ᱟᱨ ᱤᱧ ᱪᱟᱦᱮᱧ ᱠᱟᱹᱢᱤ ᱪᱟᱦᱮ ᱵᱟᱹᱧ ᱠᱟᱹᱢᱤ, ᱚᱠᱚᱭ ᱦᱚᱸ ᱪᱮᱫ ᱦᱚᱸ ᱵᱟᱠᱚ ᱪᱤᱠᱟᱹ ᱫᱟᱲᱮᱭᱟᱛᱤᱧᱟ᱾ ᱚᱱᱟ ᱠᱚ ᱢᱮᱱᱟ, "कोई मेरा दाल नहीं गला सकता है।" ᱛᱚ ᱚᱱᱠᱟ, ᱚᱱᱟ ᱡᱚᱠᱷᱚᱱ ᱱᱩᱭᱮ ᱵᱟᱰᱟᱭ ᱠᱮᱜᱼᱟ, ᱛᱚ ᱱᱩᱭ ᱦᱚᱸ ᱵᱤᱨᱳᱫᱷ ᱮ ᱮᱦᱚᱵ ᱠᱮᱜᱼᱟ᱾ ᱟᱨ ᱱᱤᱭᱟᱹ ᱥᱚᱢᱚᱭ ᱦᱟᱹᱵᱤᱡ, ᱱᱤᱭᱟᱹ 2024 ᱠᱟᱱᱟ, ᱱᱤᱛ ᱫᱷᱟᱹᱵᱤᱡ ᱩᱱᱤ ᱫᱚ ᱯᱩᱨᱟᱹᱯᱩᱨᱤ ᱵᱩᱡᱷᱟᱹᱣ ᱠᱮᱜᱼᱟᱭ ᱡᱮ ᱱᱩᱭ ᱱᱚᱨᱮᱱᱫᱨᱚ ᱢᱳᱫᱤ ᱫᱚ ᱟᱭᱟᱜ ᱥᱟᱥᱚᱱ ᱱᱚᱰᱮ ᱮᱠᱫᱚᱢ ᱯᱩᱨᱟᱹᱯᱩᱨᱤ ᱥᱚᱫᱚᱭ ᱫᱤᱱ ᱞᱟᱹᱜᱤᱫ ᱱᱚᱰᱮ ᱢᱟᱱᱮ ᱛᱷᱟᱯᱱᱟ ᱥᱟᱱᱟᱭᱮᱫᱮ ᱠᱟᱱᱟ, ᱡᱮᱢᱚᱱ ᱚᱠᱚᱭ ᱦᱚᱸ ᱵᱟᱠᱚ ᱵᱤᱨᱳᱫᱷ ᱫᱟᱲᱮᱭᱟᱜ᱾ ᱟᱨ ᱱᱩᱭ ᱫᱚ ᱱᱚᱰᱮᱱ ᱠᱚ ᱡᱟᱦᱟᱸᱭ ᱵᱤᱯᱚᱠᱷ ᱯᱟᱨᱴᱤ ᱠᱟᱱᱟ ᱠᱚ, ᱡᱟᱦᱟᱸᱭ ᱟᱡᱨᱮᱱ ᱮᱜᱮᱱᱥᱴ ᱯᱟᱨᱴᱤ ᱠᱟᱱᱟ ᱠᱚ, ᱩᱱᱠᱩ ᱮᱠᱫᱚᱢ ᱜᱮ ᱪᱟᱵᱟ ᱥᱟᱱᱟᱭᱮᱫᱮ ᱠᱟᱱᱟ᱾ ᱟᱨ ᱤᱧ ᱟᱯᱮ ᱞᱟᱹᱭ ᱥᱟᱱᱟᱧᱟ ᱥᱮ ᱞᱟᱹᱴᱩ ᱞᱟᱹᱴᱩ ᱯᱚᱛᱨᱚᱠᱟᱨ ᱠᱚᱦᱚᱸ ᱠᱚ ᱞᱟᱹᱭ ᱠᱟᱜᱼᱟ ᱥᱮ ᱞᱟᱹᱴᱩ ᱞᱟᱹᱴᱩ ᱥᱚᱢᱟᱡᱽ ᱥᱮᱵᱤ ᱥᱮ ᱥᱚᱢᱟᱡᱽ ᱫᱚᱨᱚᱫᱤᱭᱟᱹ ᱠᱚᱦᱚᱸ ᱱᱚᱣᱟ ᱠᱚ ᱞᱟᱹᱭ ᱠᱟᱜᱼᱟ ᱡᱮ ᱡᱟᱦᱟᱸ ᱯᱚᱱᱚᱛ ᱨᱮ ᱡᱟᱦᱟᱸ ᱵᱤᱯᱚᱠᱷ ᱦᱟᱸᱜ ᱵᱟᱠᱚ ᱛᱟᱦᱮᱱᱟ, ᱮᱜᱮᱱᱥᱴ ᱯᱟᱨᱴᱤ ᱡᱩᱫᱤ ᱠᱮᱴᱮᱡ ᱵᱟᱠᱚ ᱛᱟᱦᱮᱱᱟ, ᱛᱚ ᱡᱟᱦᱟᱸ ᱦᱟᱸᱜ ᱡᱟᱦᱟᱸᱭ ᱥᱚᱨᱠᱟᱨ ᱠᱚ ᱪᱟᱹᱞᱩᱭᱮᱫᱟ, ᱡᱟᱦᱟᱸ ᱨᱩᱞᱤᱝ ᱯᱟᱨᱴᱤ ᱡᱟᱦᱟᱸᱭ ᱢᱮᱱᱟᱜ ᱠᱚᱣᱟ, ᱩᱱᱠᱩ ᱫᱚ ᱦᱟᱸᱜ ᱥᱚᱨᱠᱟᱨ ᱫᱚ ᱵᱮᱥ ᱛᱮ ᱵᱟᱠᱚ ᱪᱟᱹᱞᱩᱭᱟ ᱟᱨ ᱩᱱᱠᱩ ᱫᱚ ᱟᱹᱣᱲᱤ ᱜᱮᱠᱚ ᱥᱟᱥᱚᱱᱟ, ᱩᱱᱠᱩ ᱫᱚ ᱪᱮᱫ ᱦᱚᱸ ᱵᱚᱛᱚᱨ ᱵᱟᱝ ᱛᱟᱦᱮᱱ ᱛᱟᱠᱚᱣᱟ᱾ ᱚᱱᱟ ᱤᱭᱟᱹᱛᱮ ᱡᱟᱦᱟᱸ ᱵᱤᱯᱚᱠᱷ ᱯᱟᱨᱴᱤ ᱠᱟᱱᱟ, ᱡᱟᱦᱟᱸ ᱮᱜᱮᱱᱥᱴ ᱯᱟᱨᱴᱤ ᱠᱟᱱᱟ, ᱩᱱᱠᱩ ᱫᱚ ᱠᱮᱴᱮᱡ ᱛᱟᱦᱮᱱ ᱪᱟᱹᱭ᱾ ᱟᱨ ᱱᱩᱠᱩ ᱵᱷᱟᱨᱚᱛ ᱡᱚᱱᱚᱛᱟ ᱯᱟᱨᱴᱤ, ᱱᱩᱠᱩ ᱱᱚᱣᱟ ᱜᱮᱠᱚ ᱠᱩᱨᱩᱢᱩᱴᱩ ᱟᱠᱟᱫ ᱛᱟᱦᱮᱸᱫ, NDA ᱜᱟᱴᱵᱟᱱᱫᱷᱚᱱ ᱱᱚᱣᱟ ᱠᱚ ᱠᱩᱨᱩᱢᱩᱴᱩ ᱟᱠᱟᱫ ᱛᱟᱦᱮᱱᱟ ᱥᱮ ᱠᱩᱨᱩᱢᱩᱴᱩ ᱟᱠᱟᱫ ᱠᱚ ᱡᱮ ᱟᱠᱚ ᱠᱷᱚᱱ ᱡᱟᱦᱟᱸᱭ ᱵᱤᱯᱚᱠᱷ ᱨᱮ ᱢᱮᱱᱟᱜ ᱠᱚᱣᱟ, ᱪᱟᱦᱮ ᱠᱚᱝᱜᱨᱮᱥ ᱢᱮᱱᱟᱜ ᱠᱚᱣᱟ, ᱪᱟᱦᱮ ᱡᱟᱦᱟᱸᱭ ᱜᱮ ᱦᱩᱰᱤᱧ ᱦᱩᱰᱤᱧ ᱫᱚᱞ ᱢᱮᱱᱟᱜ ᱠᱚᱣᱟ ᱡᱟᱦᱟᱸ ᱟᱯᱱᱟᱨ ᱟᱯᱱᱟᱨ ᱯᱚᱱᱚᱛ ᱨᱮ, ᱩᱱᱠᱩᱣᱟᱜ ᱚᱥᱛᱤᱛᱣᱚ ᱫᱚ, ᱩᱱᱠᱩᱣᱟᱜ ᱵᱟᱧᱪᱟᱣ ᱫᱚ ᱮᱠᱫᱚᱢ ᱜᱮ ᱪᱟᱵᱟ ᱩᱛᱟᱹᱨᱚᱜ ᱢᱟ᱾ ᱟᱨ ᱱᱤᱛᱚᱜ ᱢᱟ ᱱᱚᱝᱠᱟ ᱦᱚᱸ ᱵᱩᱡᱷᱟᱹᱜ ᱠᱟᱱᱟ 2024 ᱨᱮ ᱡᱮ ᱱᱤᱛᱚᱜ ᱢᱟ ᱩᱱᱠᱩ ᱡᱟᱦᱟᱸ ᱴᱷᱮᱡ ᱠᱚ ᱵᱩᱡᱷᱟᱹᱣᱮᱫᱼᱟ ᱡᱮ ᱟᱞᱮ ᱵᱟᱞᱮ ᱡᱤᱛᱠᱟᱹᱨᱚᱜᱼᱟ, ᱟᱨ ᱡᱟᱦᱟᱸ ᱴᱷᱮᱡ ᱩᱱᱠᱩ ᱞᱟᱹᱴᱩ ᱱᱮᱛᱟ ᱢᱮᱱᱟᱜ ᱠᱚᱣᱟ, ᱚᱸᱰᱮ ᱢᱟ ᱱᱚᱝᱠᱟ ᱦᱚᱸᱠᱚ ᱱᱚᱝᱠᱟᱭᱮᱫᱼᱟ ᱡᱮ ᱡᱟᱦᱟᱸᱭ ᱠᱚᱝᱜᱨᱮᱥ ᱠᱷᱚᱡ ᱠᱚ ᱛᱤᱸᱜᱩ ᱠᱚᱜ ᱠᱟᱱᱟ ᱥᱮ ᱡᱟᱦᱟᱸ ᱦᱚᱸ ᱟᱨᱦᱚᱸ ᱮᱴᱟᱜ ᱠᱟᱹᱴᱤᱡ ᱯᱟᱨᱴᱤ ᱠᱷᱚᱡ ᱠᱚ ᱛᱤᱸᱜᱩ ᱠᱚᱜ ᱠᱟᱱᱟ, ᱩᱱᱠᱩ ᱚᱸᱰᱮ ᱠᱷᱚᱱ ᱴᱟᱠᱟ ᱮᱢ ᱠᱟᱛᱮ ᱟᱨ ᱵᱟᱝᱠᱷᱟᱱ ᱫᱚ ᱫᱷᱚᱢᱠᱟᱣ ᱠᱟᱛᱮ, ᱩᱱᱠᱩ ᱦᱟᱱᱟ ᱱᱚᱣᱟ ᱮᱜᱮᱨ ᱠᱟᱛᱮ ᱚᱸᱰᱮ ᱠᱷᱚᱱ ᱯᱟᱨᱪᱤ ᱠᱚ ᱣᱟᱯᱟᱥ ᱦᱚᱪᱚᱭᱮᱫ ᱠᱚᱣᱟ ᱥᱮ ᱱᱟᱢᱟᱝᱠᱚᱱ ᱠᱚ ᱣᱟᱯᱟᱥ ᱦᱚᱪᱚᱭᱮᱫ ᱠᱚᱣᱟ᱾ ᱛᱚ ᱚᱱᱠᱟ ᱜᱮ ᱦᱩᱭ ᱠᱟᱱᱟ ᱡᱟᱦᱟᱸ ᱫᱚ ᱱᱚᱨᱮᱱᱫᱨᱚ ᱢᱳᱫᱤ ᱡᱟᱦᱟᱸᱭ ᱛᱤᱸᱜᱩ ᱟᱠᱟᱱᱟ ᱣᱟᱨᱟᱱᱟᱥᱤ ᱥᱤᱴ ᱠᱷᱚᱱ, ᱩᱛᱛᱚᱨ ᱯᱨᱚᱫᱮᱥ ᱨᱮᱱᱟᱜ ᱣᱟᱨᱟᱱᱟᱥᱤ ᱞᱳᱠᱥᱚᱵᱷᱟ ᱥᱤᱴ ᱠᱷᱚᱱ ᱱᱚᱨᱮᱱᱫᱨᱚ ᱢᱳᱫᱤ ᱫᱚᱭ ᱛᱤᱸᱜᱩ ᱟᱠᱟᱱᱟ᱾ ᱟᱨ ᱱᱚᱨᱮᱱᱫᱨᱚ ᱢᱳᱫᱤ ᱵᱤᱯᱚᱠᱷ ᱨᱮ ᱦᱟᱸᱜ ᱠᱚᱝᱜᱨᱮᱥ ᱠᱷᱚᱱ ᱚᱠᱚᱭ ᱛᱤᱸᱜᱩ ᱟᱠᱟᱱᱟ ᱚᱱᱟ ᱢᱟ ᱦᱟᱸᱜ ᱵᱟᱹᱧ ᱞᱟᱹᱭ ᱫᱟᱲᱮᱭᱟᱯᱮ ᱠᱟᱱᱟ, ᱛᱟᱭᱚᱢᱟᱜ ᱵᱷᱤᱰᱤᱭᱳ ᱛᱮ ᱤᱧ ᱞᱟᱹᱭ ᱟᱯᱮᱭᱟ᱾ ᱢᱮᱱᱠᱷᱟᱱ ᱡᱟᱦᱟᱸᱭ ᱥᱭᱟᱢ ᱨᱟᱝᱜᱤᱞᱟ ᱠᱟᱱᱟᱭ, ᱡᱟᱦᱟᱸᱭ ᱠᱚᱢᱮᱰᱤᱭᱟᱱ, ᱩᱱᱤ ᱱᱚᱣᱟᱭ ᱢᱮᱱ ᱞᱮᱜᱼᱟ ᱡᱮ ᱫᱤᱥᱚᱢ ᱨᱮᱱ ᱦᱚᱲ ᱤᱧ ᱞᱟᱹᱭ ᱠᱚᱣᱟ ᱡᱮ ᱟᱵᱚ ᱡᱚᱛᱚ ᱦᱚᱲ ᱵᱚᱱ ᱛᱤᱸᱜᱩ ᱫᱟᱲᱮᱭᱟᱜ ᱜᱮᱭᱟ, ᱪᱟᱦᱮ ᱡᱟᱦᱟᱸ ᱛᱤᱱᱟᱹᱜ ᱥᱮᱬᱟ ᱱᱮᱛᱟ ᱠᱟᱱᱟᱭ ᱩᱱᱤ ᱵᱤᱨᱳᱫᱷ ᱨᱮᱦᱚᱸ ᱥᱮ ᱡᱟᱦᱟᱸᱭ ᱵᱤᱨᱳᱫᱷ ᱨᱮᱜᱮ ᱟᱵᱚ ᱵᱚᱱ ᱛᱤᱸᱜᱩ ᱫᱟᱲᱮᱭᱟᱜ ᱜᱮᱭᱟ᱾ ᱱᱚᱣᱟ ᱞᱳᱠᱛᱚᱱᱛᱨᱚ ᱨᱮᱫᱚ, ᱱᱚᱣᱟ ᱰᱮᱢᱳᱠᱨᱮᱥᱤ ᱨᱮᱫᱚ ᱡᱚᱛᱚ ᱦᱚᱲᱟᱜ ᱦᱚᱠ ᱢᱮᱱᱟᱜᱼᱟ᱾ ᱡᱟᱦᱟᱸᱭ ᱜᱮ ᱤᱞᱮᱠᱥᱚᱱ ᱨᱮ ᱛᱤᱸᱜᱩ ᱫᱟᱲᱮᱭᱟᱜᱼᱟ, ᱪᱟᱦᱮ ᱮᱢᱯᱤ ᱨᱮ, ᱪᱟᱦᱮ ᱮᱢᱮᱞᱮ ᱨᱮ, ᱪᱟᱦᱮ ᱢᱩᱠᱷᱤᱭᱟᱹ ᱨᱮ, ᱩᱱᱤ ᱡᱤᱛᱠᱟᱹᱨᱚᱜ ᱪᱟᱦᱮ ᱵᱟᱭ ᱡᱤᱛᱠᱟᱹᱨᱚᱜ, ᱩᱱᱤ ᱫᱚ ᱟᱢ ᱫᱚ ᱵᱟᱢ ᱢᱟᱱᱟ ᱫᱟᱲᱮᱭᱟᱭᱟ᱾ ᱩᱱᱤ ᱡᱩᱫᱤ ᱟᱡ ᱴᱷᱮᱱ ᱯᱩᱭᱥᱟᱹ ᱢᱮᱱᱟᱜᱼᱟ ᱛᱤᱸᱜᱩ ᱨᱮᱱᱟᱜ, ᱥᱮ ᱛᱤᱸᱜᱩ ᱨᱮᱱᱟᱜ ᱟᱭᱟᱜ ᱫᱚᱢ ᱢᱮᱱᱟᱜ ᱛᱟᱭᱟ, ᱟᱡ ᱡᱩᱫᱤ ᱛᱤᱸᱜᱩ ᱥᱟᱱᱟᱭᱮ ᱠᱟᱱᱟ, ᱛᱚ ᱩᱱᱤ ᱫᱚᱭ ᱛᱤᱸᱜᱩ ᱫᱟᱲᱮᱭᱟᱜ ᱜᱮᱭᱟ᱾ ᱱᱚᱣᱟ ᱜᱮ ᱞᱳᱠᱛᱚᱱᱛᱨᱚ ᱠᱟᱱᱟ, ᱱᱚᱣᱟ ᱜᱮ ᱵᱷᱟᱹᱜᱤ ᱥᱟᱥᱚᱱ ᱠᱟᱱᱟ᱾ ᱢᱮᱱᱠᱷᱟᱱ ᱩᱱᱤ ᱱᱚᱣᱟᱭ ᱵᱩᱡᱷᱟᱹᱣ ᱟᱠᱟᱫ ᱛᱟᱦᱮᱱᱟ ᱡᱮ ᱱᱚᱣᱟ ᱵᱷᱟᱨᱚᱛ ᱫᱤᱥᱚᱢ ᱨᱮ ᱡᱮ ᱵᱟᱠᱚ ᱛᱤᱸᱜᱩ ᱦᱚᱪᱚ ᱟᱠᱚ ᱠᱟᱱᱟ, ᱟᱹᱰᱤ ᱟᱭᱢᱟ ᱴᱷᱮᱱ, ᱟᱹᱰᱤ ᱟᱭᱢᱟ ᱴᱷᱮᱱ ᱯᱩᱭᱥᱟᱹ ᱛᱮᱠᱚ ᱠᱤᱨᱤᱧᱮᱫ ᱠᱚᱣᱟ, ᱞᱚᱵᱽ ᱞᱟᱞᱚᱪ ᱮᱢ ᱠᱟᱛᱮ ᱩᱱᱠᱩ ᱠᱚ ᱵᱟᱹᱲᱤᱡ ᱮᱫ ᱠᱚᱣᱟ ᱠᱚ᱾ ᱛᱚ ᱚᱱᱟ ᱠᱷᱟᱹᱛᱤᱨ ᱛᱮᱜᱮ ᱩᱱᱤ ᱚᱸᱰᱮ ᱵᱟᱨᱟᱱᱚᱥᱤ ᱠᱷᱚᱱ ᱱᱚᱨᱮᱱᱫᱨᱚ ᱢᱳᱫᱤ ᱵᱤᱨᱳᱫᱷ ᱨᱮ ᱩᱱᱤ ᱯᱚᱨᱪᱟᱭ ᱫᱟᱹᱠᱷᱤᱞ ᱞᱮᱫᱟ ᱥᱮ ᱱᱟᱢᱟᱝᱠᱚᱱ ᱯᱚᱨᱪᱟᱭ ᱯᱮᱨᱮᱡ ᱞᱮᱫᱟ, ᱱᱚᱢᱤᱱᱮᱥᱚᱱ ᱯᱷᱟᱭᱤᱞ ᱞᱮᱫᱟᱭ᱾ ᱢᱮᱱᱠᱷᱟᱱ ᱩᱱᱤ ᱡᱚᱠᱷᱚᱱ ᱱᱚᱢᱤᱱᱮᱥᱚᱱ ᱞᱟᱹᱜᱤᱫ ᱡᱟᱦᱟᱸ ᱯᱟᱨᱪᱤ ᱠᱚ ᱮᱢᱟ ᱠᱚ ᱛᱟᱦᱮᱱᱟ, ᱡᱟᱦᱟᱸ ᱯᱷᱚᱨᱢ ᱠᱚ ᱮᱢᱟ ᱠᱚ ᱛᱟᱦᱮᱱᱟ, ᱩᱱ ᱜᱷᱟᱹᱲᱤᱡ ᱜᱮ ᱩᱱᱤ ᱠᱚ ᱢᱮᱛᱟᱭ ᱠᱟᱱ ᱛᱟᱦᱮᱱᱟ ᱡᱮ ᱵᱟᱞᱮ ᱮᱢᱟᱢᱟ᱾ ᱱᱚᱣᱟ ᱦᱚᱸ ᱟᱭᱟᱜ ᱪᱮᱱᱮᱞ ᱨᱮ ᱵᱷᱤᱰᱤᱭᱳ ᱵᱮᱱᱟᱣ ᱠᱟᱜᱼᱟ, ᱥᱭᱟᱢ ᱨᱟᱝᱜᱤᱞᱟ ᱧᱩᱛᱩᱢ ᱛᱮ ᱩᱱᱤᱭᱟᱜ ᱪᱮᱱᱮᱞ ᱢᱮᱱᱟᱜᱼᱟ, ᱚᱱᱟ ᱯᱮ ᱧᱮᱞ ᱫᱟᱲᱮᱭᱟᱜᱼᱟ᱾ ᱚᱸᱰᱮ ᱪᱟᱞᱟᱣ ᱠᱟᱛᱮ ᱤᱧ ᱰᱤᱥᱠᱨᱤᱯᱥᱚᱱ ᱨᱮᱦᱚᱸ ᱩᱱᱤᱭᱟᱜ ᱞᱤᱝᱠ ᱤᱧ ᱮᱢ ᱠᱟᱜ ᱠᱟᱱᱟ᱾ ᱛᱚ ᱩᱱ ᱨᱮᱦᱚᱸ ᱩᱱᱤ ᱠᱚ ᱢᱮᱛᱟᱣ ᱫᱮᱭᱟ ᱡᱮ ᱟᱢ ᱫᱚ ᱱᱚᱣᱟ ᱯᱷᱚᱨᱢ ᱵᱟᱞᱮ ᱮᱢᱟᱢᱟ᱾ ᱪᱮᱫᱟᱜ ᱵᱟᱯᱮ ᱤᱢᱟᱹᱧᱟ? ᱛᱚ ᱩᱱᱤ ᱠᱚ ᱢᱮᱛᱟ ᱫᱮᱭᱟ ᱡᱮ ᱟᱢ 10ᱴᱤ ᱯᱨᱚᱥᱛᱟᱵᱚᱠ ᱱᱚᱰᱮ ᱟᱹᱜᱩ ᱠᱚᱢᱮ, ᱩᱱᱠᱩᱣᱟᱜ ᱯᱷᱳᱱ ᱱᱚᱢᱵᱚᱨ ᱟᱹᱜᱩᱭ ᱢᱮ, ᱡᱚᱛᱚ ᱟᱞᱮ ᱮᱢᱟ ᱞᱮᱢᱮ, ᱚᱱᱟ ᱛᱟᱭᱚᱢ ᱜᱮ ᱟᱢ ᱞᱮ ᱮᱢᱟᱢᱟ᱾ ᱢᱮᱱᱠᱷᱟᱱ ᱚᱱᱠᱟ ᱢᱟ ᱵᱟᱹᱱᱩᱜᱼᱟ, ᱥᱚᱝᱵᱤᱫᱷᱟᱱ ᱨᱮᱦᱚᱸ ᱚᱱᱟ ᱚᱞ ᱵᱟᱹᱱᱩᱜᱼᱟ ᱡᱮ ᱟᱢ ᱞᱟᱦᱟ ᱨᱮᱜᱮ ᱯᱨᱚᱥᱛᱟᱵᱚᱠ ᱟᱹᱜᱩ ᱦᱩᱭᱩᱜ ᱛᱟᱢᱟ᱾ ᱯᱨᱚᱥᱛᱟᱵᱚᱠ ᱢᱟᱱᱮ ᱡᱟᱦᱟᱸᱭ ᱟᱢ ᱡᱚᱠᱷᱚᱱ ᱱᱚᱢᱤᱱᱮᱥᱚᱱ ᱮᱢ ᱯᱷᱟᱭᱤᱞᱟ, ᱩᱱ ᱡᱚᱠᱷᱚᱱ ᱟᱢ ᱥᱟᱞᱟᱜ ᱠᱚ ᱦᱮᱸᱭᱟ, ᱵᱚᱞᱮ ᱟᱞᱮ ᱱᱩᱭ ᱥᱟᱯᱳᱨᱴ ᱨᱮ ᱢᱮᱱᱟᱜ ᱞᱮᱭᱟ, ᱚᱱᱠᱟᱱ ᱦᱚᱲ᱾ ᱛᱚ ᱩᱱᱠᱩ ᱦᱚᱲ ᱫᱚ ᱦᱟᱸᱜ ᱡᱚᱠᱷᱚᱱ ᱟᱢ ᱚᱱᱟ ᱯᱟᱨᱪᱤᱢ ᱡᱟᱢᱟᱭᱟ, ᱡᱚᱠᱷᱚᱱ ᱯᱮᱨᱮᱡ ᱠᱟᱛᱮ ᱮᱢ ᱡᱟᱢᱟᱭᱟ ᱚᱱᱟ ᱯᱷᱚᱨᱢ, ᱩᱱ ᱜᱷᱟᱹᱲᱤᱡ ᱫᱚᱨᱠᱟᱨᱚᱜᱼᱟ, ᱞᱟᱦᱟ ᱨᱮᱫᱚ ᱵᱟᱝ ᱫᱚᱨᱠᱟᱨᱚᱜᱼᱟ᱾ ᱢᱮᱱᱠᱷᱟᱱ ᱩᱱᱤ ᱢᱟ ᱞᱟᱦᱟ ᱨᱮᱜᱮ ᱠᱚ ᱢᱮᱛᱟᱭ ᱠᱟᱱ ᱛᱟᱦᱮᱱᱟ ᱡᱮ ᱞᱟᱦᱟ ᱨᱮᱜᱮ ᱟᱢ ᱯᱷᱳᱱ ᱱᱚᱢᱵᱚᱨ ᱠᱚ ᱮᱢᱚᱜ ᱢᱮ᱾ ᱛᱚᱵᱮ ᱞᱟᱦᱟᱨᱮ ᱮᱢ ᱞᱮᱱᱟ ᱥᱮ ᱵᱟᱭ ᱮᱢ ᱞᱮᱱᱟ ᱥᱮ ᱛᱟᱭᱚᱢ ᱛᱮ ᱮᱢ ᱮᱱᱟ, ᱢᱮᱱᱠᱷᱟᱱ ᱮᱢ ᱮᱱᱟᱭ ᱛᱟᱭᱚᱢ ᱛᱮ, ᱱᱟᱢᱟᱝᱠᱚᱱ ᱦᱚᱸᱭ ᱯᱮᱨᱮᱡ ᱠᱮᱫᱟ, ᱱᱟᱢᱟᱝᱠᱚᱱ ᱯᱟᱨᱪᱟ ᱦᱚᱸ ᱩᱱᱤ ᱱᱚᱢᱤᱱᱮᱥᱚᱱ ᱯᱷᱟᱭᱤᱞ ᱠᱮᱫᱟᱭ᱾ ᱱᱚᱢᱤᱱᱮᱥᱚᱱ ᱯᱷᱟᱭᱤᱞ ᱠᱟᱛᱮ ᱛᱟᱭᱚᱢ ᱛᱮ ᱪᱤᱠᱟᱹᱭᱮᱱᱟ, ᱩᱱᱠᱩ ᱡᱟᱦᱟᱸᱭ ᱯᱷᱳᱱ ᱱᱚᱢᱵᱚᱨ ᱠᱚ ᱠᱚᱭᱮ ᱠᱟᱱ ᱛᱟᱦᱮᱱᱟ, ᱡᱟᱦᱟᱸ ᱯᱨᱚᱥᱛᱟᱵᱚᱠᱟᱜ, ᱩᱱᱠᱩ ᱠᱚ ᱯᱷᱳᱱᱟᱫ ᱠᱚᱣᱟ᱾ ᱯᱷᱳᱱ ᱠᱟᱛᱮ ᱠᱚ ᱫᱷᱟᱢᱠᱤᱭᱮᱫ ᱠᱚᱣᱟ ᱡᱮ ᱟᱯᱮ ᱯᱨᱚᱥᱛᱟᱵᱚᱠ ᱟᱞᱚᱯᱮ ᱵᱮᱱᱟᱜᱼᱟ, ᱱᱩᱭ ᱟᱞᱚᱯᱮ ᱥᱟᱯᱳᱨᱴᱮᱭᱟ, ᱚᱱᱠᱟ ᱠᱚ ᱫᱷᱟᱢᱠᱟᱣ ᱠᱮᱫ ᱠᱚᱣᱟ᱾ ᱡᱟᱦᱟᱸᱭ ᱠᱚᱫᱚ ᱯᱚᱭᱥᱟ ᱨᱮᱱᱟᱜ ᱞᱳᱵᱷ ᱞᱟᱞᱚᱪ ᱠᱚ ᱮᱢᱟᱫ ᱠᱚᱣᱟ, ᱚᱱᱠᱟ ᱦᱚᱸ ᱩᱱᱠᱩ ᱠᱚ ᱫᱷᱟᱢᱠᱟᱣ ᱠᱮᱫ ᱠᱚᱣᱟ ᱠᱚ᱾ ᱛᱚ ᱩᱱᱤ ᱢᱟ ᱡᱟᱦᱟᱸ ᱞᱮᱠᱟ ᱠᱟᱛᱮ ᱱᱚᱢᱤᱱᱮᱥᱚᱱ ᱢᱟ ᱯᱷᱟᱭᱤᱞ ᱠᱮᱜᱼᱟᱭ᱾ ᱱᱚᱢᱤᱱᱮᱥᱚᱱ ᱯᱷᱟᱭᱤᱞ ᱠᱟᱛᱮ ᱪᱤᱠᱟᱹᱭᱮᱱᱟ, ᱛᱟᱭᱚᱢ ᱛᱮ ᱩᱱᱤ ᱠᱚ ᱨᱤᱡᱮᱠᱴ ᱠᱮᱫ ᱛᱟᱭᱟ, ᱱᱚᱢᱤᱱᱮᱥᱚᱱ ᱠᱚ ᱨᱤᱡᱮᱠᱴ ᱠᱮᱫ ᱛᱟᱭᱟ᱾ ᱟᱨ ᱚᱱᱟ ᱨᱮᱱᱟᱜ ᱠᱟᱨᱚᱱ ᱦᱟᱸᱜ ᱵᱷᱟᱹᱜᱤ ᱥᱟᱺᱦᱤᱡ ᱵᱟᱠᱚ ᱞᱟᱹᱭ ᱫᱟᱲᱮᱭᱟᱫᱟ ᱡᱮ ᱪᱮᱫ ᱤᱭᱟᱹ ᱛᱮᱞᱮ ᱨᱤᱡᱮᱠᱴ ᱠᱮᱫ ᱛᱟᱢᱟ᱾ ᱩᱱᱠᱩ ᱱᱤᱭᱟᱹ ᱠᱚ ᱞᱟᱹᱭᱮᱜᱼᱟ ᱡᱮ ᱯᱨᱚᱥᱛᱟᱵᱚᱠ ᱠᱟᱱ ᱛᱟᱢᱟ ᱠᱚ, ᱩᱱᱠᱩ ᱠᱚ ᱡᱷᱩᱴᱟ ᱜᱮᱭᱟ ᱥᱮ ᱩᱱᱠᱩ ᱠᱚ ᱵᱟᱹᱲᱤᱡ ᱜᱮᱭᱟ, ᱪᱮᱫ ᱠᱚᱪᱚ ᱚᱱᱠᱟᱱᱟᱜ ᱫᱳᱥ ᱠᱚ ᱩᱰᱩᱠ ᱠᱮᱫ ᱛᱟᱭᱟ᱾ ᱛᱚ ᱟᱡ ᱮ ᱢᱮᱱᱮᱫ ᱞᱮᱠᱟᱛᱮ ᱵᱚᱞᱮ ᱡᱮ ᱚᱱᱟ ᱡᱟᱦᱟᱸ ᱫᱳᱥ ᱠᱚ ᱩᱰᱩᱠ ᱠᱟᱜ ᱛᱤᱧᱟᱹ, ᱚᱱᱟ ᱫᱚ ᱢᱟᱱᱮ ᱫᱳᱥ ᱫᱚ ᱵᱟᱝ ᱠᱟᱱᱟ, ᱩᱱᱠᱩ ᱫᱤᱠᱷᱤᱱᱟᱜ ᱛᱮ ᱟᱨᱜᱮ ᱚᱱᱠᱟ ᱫᱳᱥ ᱠᱚ ᱩᱰᱩᱠᱮᱜᱼᱟ᱾ ᱢᱟᱲᱟᱝ ᱢᱟ ᱩᱱᱤ ᱠᱚ ᱢᱮᱛᱟ ᱫᱮᱭᱟ, ᱞᱟᱦᱟ ᱦᱤᱞᱳᱜ ᱡᱚᱠᱷᱚᱱ ᱡᱟᱢᱟ ᱞᱟᱹᱜᱤᱫ ᱮ ᱪᱟᱞᱟᱣ ᱞᱮᱱᱟ, ᱩᱱ ᱜᱷᱟᱹᱲᱤᱡ ᱠᱚ ᱢᱮᱛᱟ ᱫᱮᱭᱟ ᱱᱤᱛ ᱫᱚ ᱵᱟᱝ ᱦᱩᱭᱩᱜᱼᱟ, ᱟᱹᱭᱩᱵ 5 ᱵᱟᱡᱮ ᱦᱩᱭᱩᱜᱼᱟ᱾ 5 ᱵᱟᱡᱮ ᱪᱟᱞᱟᱣ ᱮᱱᱟ, ᱚᱱᱟ ᱠᱷᱚᱱ ᱚᱸᱰᱮ ᱚᱯᱷᱤᱥ ᱨᱮ ᱛᱟᱦᱮᱸ ᱜᱮ ᱵᱟᱠᱚ ᱛᱟᱦᱮᱸ ᱠᱟᱱᱟ᱾ 9 ᱵᱟᱡᱮ ᱠᱚ ᱦᱮᱡ ᱮᱱᱟ᱾ 9 ᱵᱟᱡᱮ ᱦᱮᱡ ᱠᱟᱛᱮ ᱚᱸᱰᱮ ᱟᱨᱦᱚᱸ ᱩᱱᱤ ᱠᱚ ᱫᱷᱟᱢᱠᱟᱣ ᱠᱮᱫᱮᱭᱟ ᱡᱮ ᱟᱢ ᱫᱚ ᱱᱤᱱᱟᱹᱜ ᱟᱹᱭᱩᱵ ᱫᱚ ᱪᱮᱫᱟᱜ ᱮᱢ ᱦᱮᱡ ᱟᱠᱟᱱᱟ᱾ ᱛᱚ ᱱᱚᱝᱠᱟ ᱠᱟᱛᱮ ᱫᱚᱥᱟᱨ ᱦᱤᱞᱳᱜ ᱮ ᱪᱟᱞᱟᱣ ᱮᱱᱟ᱾ ᱛᱚ ᱫᱚᱥᱟᱨ ᱦᱤᱞᱳᱜ ᱩᱱᱤ ᱰᱟᱭᱨᱮᱠᱴ ᱠᱚ ᱢᱮᱛᱟᱭ ᱠᱟᱱᱟ ᱡᱮ ᱟᱢᱟᱜ ᱱᱟᱢᱟᱝᱠᱟᱱ ᱫᱚ ᱠᱷᱟᱨᱤᱡ ᱟᱠᱟᱱᱟ, ᱟᱢ ᱫᱚ ᱵᱟᱢ ᱛᱤᱸᱜᱩ ᱫᱟᱲᱮᱭᱟᱜᱼᱟ, ᱟᱢᱟᱜ ᱱᱚᱢᱤᱱᱮᱥᱚᱱ ᱯᱷᱟᱭᱤᱞ ᱟᱠᱟᱫᱟᱢ, ᱚᱱᱟ ᱫᱚ ᱟᱢᱟᱜ ᱫᱚ ᱪᱟᱵᱟᱭᱮᱱ ᱛᱟᱢᱟ, ᱚᱱᱟ ᱫᱚ ᱪᱮᱫᱟᱜ ᱥᱮ ᱟᱢ ᱫᱚ ᱱᱚᱰᱮᱢ ᱜᱟᱹᱞᱛᱤ ᱠᱟᱫᱟ ᱥᱮ ᱦᱟᱱᱟᱢ ᱜᱟᱹᱞᱛᱤ ᱠᱟᱫᱟ, ᱚᱱᱠᱟ ᱵᱟᱦᱟᱱᱟ ᱠᱚ ᱞᱟᱜᱟᱣ ᱠᱮᱫᱟ᱾ ᱛᱚ ᱱᱚᱜᱼᱚ ᱱᱚᱝᱠᱟ ᱠᱟᱛᱮ ᱱᱚᱨᱮᱱᱫᱨᱚ ᱢᱳᱫᱤ ᱦᱚᱸᱭ ᱵᱚᱛᱚᱨ ᱟᱠᱟᱱᱟ᱾ ᱩᱱᱤ ᱥᱭᱟᱢ ᱨᱟᱝᱜᱤᱞᱟ, ᱩᱱᱤ ᱢᱟ ᱛᱤᱱᱟᱹᱜ ᱜᱟᱱ ᱵᱷᱳᱴ ᱮ ᱧᱟᱢ ᱠᱮᱭᱟ ᱥᱮ ᱵᱟᱭ ᱧᱟᱢ ᱠᱮᱭᱟ, ᱢᱮᱱᱠᱷᱟᱱ ᱩᱱᱤ ᱴᱟᱜ ᱦᱚᱸᱭ ᱵᱚᱛᱚᱨ ᱟᱠᱟᱱᱟ᱾ ᱛᱚ ᱱᱤᱭᱟᱹ ᱛᱮᱜᱮ ᱟᱯᱮ ᱯᱮ ᱵᱩᱡᱷᱟᱹᱣ ᱫᱟᱲᱮᱭᱟᱜᱼᱟ ᱡᱮ ᱱᱚᱨᱮᱱᱫᱨᱚ ᱢᱳᱫᱤ ᱟᱭᱟᱜ ᱥᱤᱴ ᱨᱮᱢᱟᱭ ᱵᱚᱛᱚᱨ ᱟᱠᱟᱱ ᱜᱮ, ᱚᱱᱟ ᱥᱟᱶᱛᱮ ᱮᱴᱟᱜ ᱥᱤᱴ ᱨᱮᱦᱚᱸᱭ ᱵᱚᱛᱚᱨ ᱟᱠᱟᱱᱟ᱾ ᱟᱨ ᱛᱷᱚᱲᱟ ᱫᱤᱱ ᱞᱟᱦᱟ ᱯᱮ ᱧᱮᱞ ᱞᱮᱫ ᱛᱟᱵᱚᱱᱟ ᱡᱮ ᱚᱢᱤᱛ ᱥᱟᱦ ᱟᱜ ᱯᱟᱨᱴᱤ, ᱚᱢᱤᱛ ᱥᱟᱦ ᱟᱜ ᱡᱟᱦᱟᱸ ᱥᱤᱴ ᱠᱟᱱᱟ, ᱚᱸᱰᱮ ᱠᱷᱚᱱ ᱦᱚᱸ ᱡᱟᱦᱟᱸᱭ ᱠᱚ ᱛᱤᱸᱜᱩ ᱞᱮᱱᱟ ᱠᱚᱝᱜᱨᱮᱥ ᱠᱮᱱᱰᱤᱰᱮᱴ, ᱩᱱᱤ ᱦᱚᱸᱠᱚ ᱵᱷᱩᱞᱟᱹᱣ ᱠᱮᱫᱮᱭᱟ, ᱟᱨ ᱵᱟᱠᱚ ᱛᱤᱸᱜᱩ ᱦᱚᱪᱚ ᱟᱫᱮᱭᱟ᱾ ᱟᱨ ᱚᱱᱟ ᱥᱟᱶᱛᱮ ᱡᱟᱦᱟᱸᱭ ᱮᱴᱟᱜ ᱠᱚᱠᱚ ᱛᱤᱸᱜᱩ ᱟᱠᱟᱱ ᱛᱟᱦᱮᱸᱫ, ᱩᱱᱠᱩ ᱦᱚᱸᱠᱚ ᱫᱷᱟᱢᱠᱟᱣ ᱠᱮᱫ ᱠᱚᱣᱟ᱾ ᱚᱱᱟ ᱥᱟᱶᱛᱮ ᱢᱤᱫᱴᱮᱱ ᱥᱩᱨᱚᱛ ᱥᱤᱴ ᱢᱮᱱᱟᱜᱼᱟ, ᱥᱩᱨᱚᱛ ᱥᱤᱴ ᱨᱮᱢᱟ ᱚᱸᱰᱮ ᱦᱚᱸ ᱚᱱᱠᱟᱜᱮ ᱥᱟᱱᱟᱢ ᱠᱚ ᱣᱟᱯᱟᱥ ᱦᱚᱪᱚ ᱠᱮᱫ ᱠᱚᱣᱟ ᱱᱟᱢᱟᱝᱠᱟᱱ, ᱟᱨ ᱟᱠᱚ ᱵᱷᱟᱡᱽᱯᱟ ᱨᱮᱱ ᱠᱮᱱᱰᱤᱰᱮᱴ ᱩᱱᱤ ᱱᱤᱨᱫᱚᱞᱤᱭᱚ, ᱢᱟᱱᱮ ᱱᱤᱨᱵᱤᱨᱳᱫᱷ ᱮ ᱡᱤᱛᱟᱹᱣ ᱮᱱᱟ᱾ ᱩᱱᱤᱭᱟᱜ ᱵᱤᱯᱚᱠᱷ ᱨᱮ ᱛᱤᱸᱜᱩ ᱜᱮ ᱵᱟᱠᱚ ᱛᱤᱸᱜᱩ ᱞᱮᱱᱟ ᱚᱠᱚᱭ ᱜᱮ᱾ ᱛᱚ ᱱᱚᱜᱼᱚ ᱱᱚᱝᱠᱟ ᱦᱟᱞᱚᱛ ᱱᱤᱛ ᱠᱚ ᱵᱮᱱᱟᱣ ᱠᱟᱫᱟ ᱱᱚᱣᱟ ᱵᱷᱟᱨᱚᱛ ᱫᱤᱥᱚᱢ ᱨᱮᱱᱟᱜ, ᱡᱮ ᱟᱢ ᱛᱤᱸᱜᱩ ᱠᱚᱦᱚᱸ ᱵᱟᱭ ᱛᱤᱸᱜᱩ ᱦᱚᱪᱚᱣᱟᱢ ᱠᱟᱱᱟ᱾ ᱢᱮᱱᱠᱷᱟᱱ ᱤᱧ ᱢᱮᱱᱮᱫᱼᱟ, ᱡᱩᱫᱤ ᱟᱢ ᱥᱟᱯᱳᱨᱴ ᱜᱮ ᱡᱚᱛᱚ ᱦᱚᱲ ᱢᱮᱱᱟᱜ ᱠᱚᱣᱟ, ᱛᱚ ᱢᱮᱱᱟᱜ ᱠᱚᱜᱮᱭᱟ, ᱟᱢ ᱥᱟᱯᱳᱨᱴ ᱨᱮ ᱢᱮᱱᱟᱜ ᱠᱚᱣᱟ, ᱟᱢ ᱜᱮᱠᱚ ᱵᱷᱳᱴ ᱟᱢᱟ, ᱟᱢ ᱜᱮᱠᱚ ᱡᱤᱛᱠᱟᱹᱨ ᱢᱮᱭᱟ, ᱛᱚᱵᱮ ᱟᱢ ᱫᱚ ᱦᱚᱲ ᱫᱚ ᱛᱤᱸᱜᱩ ᱞᱟᱹᱜᱤᱫ ᱫᱚ ᱪᱟᱢ ᱢᱟᱱᱟᱭᱮᱫ ᱠᱚᱣᱟ᱾ ᱢᱮᱱᱠᱷᱟᱱ ᱱᱤᱛ ᱫᱚ ᱱᱚᱝᱠᱟᱱ ᱥᱚᱢᱚᱭ ᱦᱮᱡ ᱠᱟᱱᱟ ᱡᱮ ᱩᱱᱤ ᱛᱤᱸᱜᱩ ᱞᱟᱹᱜᱤᱫ ᱦᱚᱸᱭ ᱢᱟᱱᱟᱭᱮᱫ ᱠᱚᱣᱟ᱾ ᱛᱚ ᱱᱚᱣᱟ ᱫᱚ ᱴᱷᱤᱠ ᱫᱚ ᱵᱟᱝ ᱦᱩᱭᱩᱜ ᱠᱟᱱᱟ᱾ ᱛᱚᱵᱮ ᱴᱷᱤᱠ ᱜᱮᱭᱟ᱾